ᱟᱨ ᱱᱤᱛᱚᱜ ᱱᱟᱦᱟᱜ ᱡᱟᱦᱟᱸ ᱤᱧ ᱥᱟᱢᱱᱮ ᱨᱮᱵᱚᱱ ᱧᱮᱞᱮ ᱠᱟᱱᱟ, ᱱᱩᱭ ᱫᱚ ᱯᱨᱚᱠᱷᱚᱸᱰ ᱡᱟᱦᱟᱸ ᱫᱚ ᱱᱟᱭᱠᱮ ᱵᱟᱵᱟ ᱠᱟᱱᱟᱭ, ᱥᱚᱨᱟᱭᱭᱟ ᱯᱨᱚᱠᱷᱚᱸᱰ ᱨᱮᱱ, ᱡᱟᱦᱟᱸ ᱫᱚ ᱟᱹᱨᱤᱪᱟᱹᱞᱤ ᱥᱩᱥᱟᱹᱨ ᱥᱚᱢᱤᱛᱤ ᱡᱟᱦᱟᱸ ᱪᱟᱞᱟᱜ ᱠᱟᱱᱟ ᱱᱚᱰᱮ ᱯᱨᱚᱠᱷᱚᱸᱰ ᱨᱮ, ᱟᱨ ᱚᱱᱟ ᱨᱮᱱ ᱜᱮ ᱱᱟᱦᱟᱜ ᱱᱟᱭᱠᱮ ᱵᱟᱵᱟ, ᱟᱨ ᱱᱩᱭ ᱥᱟᱞᱟᱜ ᱜᱮᱵᱚᱱ ᱜᱟᱞᱢᱟᱨᱟᱜ ᱠᱟᱱᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱟᱞᱮ ST ᱡᱩᱢᱤᱫ ᱯᱟᱦᱴᱟ ᱥᱮᱱ ᱠᱷᱚᱱ ᱥᱟᱹᱜᱩᱱ ᱡᱚᱦᱟᱨ ᱢᱮᱱᱟᱜᱼᱟ ᱱᱟᱭᱠᱮ ᱵᱟᱵᱟ᱾ ᱡᱚᱦᱟᱨ ᱜᱮ ᱤᱧ ᱥᱮᱫ ᱠᱷᱚᱱ ᱦᱚᱸ, ᱟᱨ ᱱᱚᱣᱟ ST ᱡᱩᱢᱤᱫ ᱪᱮᱱᱮᱞ ᱛᱤᱱᱟᱹᱜ ᱜᱮ ᱯᱷᱚᱞᱳᱣᱟᱨ ᱦᱮᱱᱟᱜ ᱠᱚᱣᱟ, ᱫᱚᱨᱥᱚᱠ ᱦᱮᱱᱟᱜ ᱠᱚᱣᱟ, ᱩᱱᱠᱩ ᱠᱚᱦᱚᱸ ᱟᱹᱰᱤ ᱟᱹᱰᱤ ᱥᱟᱨᱦᱟᱣ ᱤᱧ ᱥᱮᱫ ᱠᱷᱚᱱ ᱢᱟᱱ ᱡᱚᱦᱟᱨ᱾ ᱟᱪᱪᱷᱟ, ᱱᱟᱭᱠᱮ ᱵᱟᱵᱟ, ᱢᱤᱫ ᱵᱟᱨᱭᱟ ᱱᱚᱝᱠᱟ ᱥᱟᱣᱟᱞ ᱛᱟᱦᱮᱱ ᱠᱟᱱᱟ ᱥᱮ ᱠᱩᱠᱞᱤ ᱨᱟᱠᱟᱵᱚᱜᱼᱟ᱾ ᱟᱨ ᱱᱤᱛ ᱱᱟᱦᱟᱜ ᱟᱵᱚᱣᱟᱜ ᱡᱮ ᱥᱟᱱᱛᱟᱞ ᱥᱚᱢᱟᱡᱽ ᱢᱮᱱᱟᱜ ᱛᱟᱵᱚᱱᱟ, ᱡᱟᱦᱟᱸ ᱫᱚ ᱡᱟᱦᱮᱨ ᱯᱩᱡᱟᱹᱜ ᱦᱚᱲ ᱥᱮ ᱱᱚᱝᱠᱟ ᱟᱪᱟᱨ ᱵᱤᱪᱟᱹᱨᱚᱜ ᱦᱚᱲ, ᱱᱤᱛᱚᱜ ᱟᱵᱚᱣᱟᱜ ᱡᱟᱦᱟᱸ ᱫᱚ ᱢᱮᱱᱟᱜ ᱛᱟᱵᱚᱱᱟ ᱥᱤᱥᱴᱮᱢ, ᱡᱟᱦᱟᱸ ᱵᱮᱵᱚᱥᱛᱷᱟ ᱢᱮᱱᱟᱜᱼᱟ ᱟᱵᱚ ᱥᱟᱱᱛᱟᱞ ᱦᱚᱯᱚᱱᱟᱜ, ᱪᱮᱫ ᱞᱮᱠᱟᱢ ᱧᱮᱞ ᱮᱫᱟ ᱱᱟᱦᱟᱜ ᱱᱤᱭᱟᱹ? ᱟᱢ ᱱᱤᱛᱚᱜ ᱪᱮᱫ ᱞᱮᱠᱟᱢ ᱧᱮᱞᱮᱫ ᱠᱟᱱᱟ? ᱵᱮᱵᱚᱥᱛᱷᱟ ᱴᱷᱤᱠ ᱴᱷᱟᱠ ᱜᱮ ᱛᱟᱵᱚᱱᱟ ᱥᱮ ᱚᱠᱟ ᱞᱮᱠᱟᱜ ᱠᱟᱱᱟ? ᱢᱮᱱᱟᱠᱚ ᱵᱮᱵᱚᱥᱛᱷᱟ ᱡᱮ ᱟᱵᱚᱨᱮᱱ ᱟᱹᱜᱤᱞ ᱦᱟᱯᱲᱟᱢ ᱠᱚ ᱡᱟᱦᱟᱸᱴᱟᱜ ᱫᱚᱠᱚ ᱮᱢ ᱦᱚᱴᱚ ᱟᱠᱟᱫ ᱵᱚᱱ, ᱚᱱᱟ ᱫᱚ ᱮᱱᱛᱮ ᱡᱮ ᱵᱮᱵᱚᱥᱛᱷᱟ ᱠᱟᱱ ᱛᱟᱵᱚᱱᱟ, ᱥᱟᱹᱦᱤ ᱜᱮ ᱛᱟᱵᱚᱱᱟ᱾ ᱢᱮᱱᱠᱷᱟᱱ ᱰᱷᱮᱨ ᱵᱚᱞᱮ ᱱᱚᱣᱟ ᱧᱮᱞᱚᱜᱚᱜ ᱠᱟᱱᱟ ᱟᱛᱳ ᱜᱟᱶᱛᱟ ᱠᱚᱨᱮ, ᱡᱟᱦᱟᱸ ᱫᱚ ᱟᱛᱳ ᱜᱟᱶᱛᱟ, ᱢᱟᱺᱡᱷᱤ ᱜᱟᱶᱛᱟ ᱦᱮᱱᱟᱜ ᱛᱟᱵᱚᱱᱟ, ᱠᱟᱹᱴᱤᱡ ᱵᱚᱞᱮ ᱟᱵᱚ ᱡᱮ ᱨᱟᱹᱭᱟᱹᱛ ᱠᱚ ᱦᱮᱱᱟᱜ ᱠᱚ ᱛᱟᱵᱚᱱᱟ ᱥᱮ ᱚᱸᱰᱮᱱ ᱠᱚ ᱪᱟᱞᱟᱣ ᱵᱟᱱᱟᱣ ᱠᱚ ᱦᱮᱱᱟᱜ ᱠᱚᱣᱟ, ᱩᱱᱠᱩ ᱯᱟᱥᱮᱡ ᱛᱟᱞᱢᱮᱞ ᱦᱮᱱᱟᱜᱼᱟ ᱭᱟ ᱵᱟᱹᱱᱩᱜᱼᱟ᱾ ᱪᱮᱫᱟᱜ ᱡᱮ ᱮᱢᱟᱱ ᱛᱮᱭᱟᱜ ᱯᱩᱡᱟᱹ ᱯᱟᱥᱟ ᱨᱮ ᱵᱚᱞᱮ ᱟᱹᱰᱤ ᱢᱟᱱᱮ ᱦᱳᱱᱟ ᱪᱟᱦᱤᱭᱮ, ᱡᱚ ᱦᱩᱡᱩᱢ ᱦᱳᱱᱟ ᱪᱟᱦᱤᱭᱮ, ᱡᱮ ᱡᱟᱨᱣᱟ ᱦᱳᱱᱟ ᱪᱟᱦᱤᱭᱮ, ᱚᱱᱠᱟ ᱵᱚᱞᱮ ᱵᱟᱝ ᱧᱮᱞᱚᱜ ᱠᱟᱱᱟ᱾ ᱠᱟᱹᱦᱤ ᱠᱟᱹᱦᱤ ᱱᱚᱝᱠᱟ ᱦᱚᱸ ᱦᱩᱭ ᱠᱟᱱᱟ, ᱥᱚᱦᱨᱟᱭ ᱵᱚᱸᱜᱟ ᱱᱚᱜᱼᱚᱭ ᱦᱟᱸᱜ ᱥᱮᱴᱮᱨᱚᱜ ᱠᱟᱱ ᱛᱟᱵᱚᱱᱟ, ᱱᱚᱣᱟ ᱫᱟᱨᱟᱭ ᱠᱟᱱ ᱯᱩᱥ ᱪᱟᱸᱫᱚ ᱥᱚᱦᱨᱟᱭ ᱵᱚᱸᱜᱟ᱾ ᱟᱫᱚ ᱚᱱᱟ ᱨᱮᱦᱚᱸ ᱧᱮᱞᱚᱜᱚᱜ ᱠᱟᱱᱟ ᱡᱮ ᱵᱚᱞᱮ ᱢᱟᱺᱡᱷᱤ ᱠᱚ, ᱯᱟᱨᱟᱱᱤᱠ ᱠᱚ ᱡᱮᱜᱮ ᱦᱮᱱᱟᱜ ᱠᱚᱣᱟ, ᱢᱤᱫ ᱵᱟᱨ ᱦᱚᱲ ᱥᱮ ᱛᱤᱱᱟᱹᱜ ᱦᱩᱫᱟᱹ ᱦᱳᱱᱟ ᱪᱟᱦᱤᱭᱮ, ᱚᱱᱠᱟ ᱦᱚᱸ ᱟᱛᱳ ᱜᱟᱶᱛᱟ ᱨᱮ ᱵᱚᱞᱮ ᱡᱚᱛᱚ ᱯᱩᱨᱟᱹᱱ ᱠᱟᱛᱮ ᱫᱚ ᱵᱟᱹᱱᱩᱜ ᱠᱚᱣᱟ᱾ ᱠᱟᱹᱦᱤ ᱠᱟᱹᱦᱤ ᱟᱛᱳ ᱨᱮᱫᱚ ᱱᱚᱣᱟ ᱧᱮᱞ ᱠᱟᱱᱟ ᱵᱚᱞᱮ ᱠᱤ ᱢᱟᱱᱞᱤᱭᱟ ᱢᱟᱺᱡᱷᱤ ᱦᱚᱸ ᱤᱱᱤᱜᱮ, ᱱᱟᱭᱠᱮ ᱦᱚᱸ ᱤᱱᱤᱜᱮ, ᱜᱚᱰᱮᱛ ᱦᱚᱸ ᱤᱱᱤᱜᱮ, ᱡᱚᱜᱽ ᱢᱟᱺᱡᱷᱤ ᱦᱚᱸ ᱤᱱᱤᱜᱮ, ᱵᱚᱞᱮ ᱢᱤᱫ ᱦᱚᱲ ᱛᱮᱜᱮ ᱵᱟᱵᱟᱨ ᱜᱚᱴᱮᱡ ᱮ ᱠᱟᱹᱢᱤ ᱦᱚᱨᱟᱭᱮᱫ ᱠᱟᱱᱟᱭ᱾ ᱟᱪᱪᱷᱟ, ᱟᱫᱚ ᱱᱚᱣᱟ ᱵᱚᱞᱮ ᱟᱢᱟᱜ ᱢᱮᱱ ᱞᱮᱠᱟᱛᱮ ᱱᱚᱰᱮ ᱠᱩᱠᱞᱤ ᱱᱟᱦᱟᱜ, ᱟᱢᱟᱜ ᱢᱮᱱ ᱞᱮᱠᱟᱛᱮ ᱫᱚ ᱟᱛᱳ ᱪᱟᱞᱟᱣ ᱵᱮᱱᱟᱣ ᱞᱟᱹᱜᱤᱫ ᱛᱤᱱᱟᱹᱜ ᱦᱚᱲ ᱠᱚ ᱞᱟᱹᱠᱛᱤ ᱠᱟᱱᱟ? ᱫᱮᱠᱷᱤᱭᱮ, ᱚᱱᱟ ᱨᱮᱫᱚ ᱮᱱᱛᱮ ᱯᱟᱹᱦᱤᱞ ᱡᱮᱞᱮᱠᱟ ᱛᱟᱦᱮᱸ ᱠᱟᱱ ᱛᱟᱵᱚᱱᱟ, ᱥᱮᱫᱟᱭ ᱵᱮᱵᱚᱥᱛᱷᱟ ᱡᱮ ᱟᱹᱜᱤᱞ ᱦᱟᱯᱲᱟᱢ ᱠᱚ ᱫᱚᱦᱚ ᱦᱚᱴᱚ ᱟᱠᱟᱫ ᱵᱚᱱ ᱛᱟᱦᱮᱸᱫ, ᱚᱱᱟ ᱨᱮᱫᱚ ᱢᱟᱺᱡᱷᱤ ᱦᱩᱭᱱᱟ, ᱮᱱᱛᱮ ᱯᱟᱨᱟᱱᱤᱠ ᱮ ᱦᱩᱭᱱᱟ, ᱡᱚᱜᱽ ᱢᱟᱺᱡᱷᱤ ᱦᱩᱭᱱᱟ, ᱜᱚᱰᱮᱛ ᱮ ᱦᱩᱭᱱᱟ, ᱱᱟᱭᱠᱮ ᱦᱩᱭᱱᱟ, ᱦᱮᱸ, ᱠᱩᱰᱟᱹᱢ ᱱᱟᱭᱠᱮ ᱦᱩᱭᱱᱟ᱾ ᱱᱩᱠᱩ ᱥᱟᱛᱴᱤ ᱫᱚ, ᱪᱷᱚᱴᱤ ᱡᱮ ᱦᱮᱱᱟᱜ ᱠᱚᱣᱟ, ᱱᱩᱠᱩ ᱠᱚᱠᱚ ᱛᱟᱦᱮᱱᱚᱜ ᱠᱟᱱ ᱛᱟᱦᱮᱸᱫ᱾ ᱟᱨ ᱤᱥᱠᱮ ᱵᱟᱫ ᱚᱱᱠᱟᱜᱮ ᱮᱴᱠᱮᱴᱚᱬᱮ ᱡᱮ ᱢᱮᱱᱛᱮ ᱱᱮᱛᱟᱨ ᱥᱚᱢᱚᱥᱥᱟ ᱰᱷᱮᱨ ᱤᱫᱤᱜ ᱠᱟᱱᱟ ᱡᱟᱭᱜᱟ ᱡᱟᱭᱜᱟ ᱨᱮ, ᱟᱫᱚ ᱩᱱᱠᱩ ᱢᱚᱛᱚ ᱛᱮ ᱡᱟᱦᱟᱱᱟᱜ ᱢᱟᱹᱞᱤ ᱢᱟᱢᱞᱟ ᱨᱮᱭᱟᱜ ᱵᱚᱞᱮ ᱥᱚᱢᱟᱫᱷᱟᱱ ᱵᱟᱝ ᱦᱩᱭ ᱫᱟᱲᱮᱭᱟᱜ ᱠᱟᱱᱟ᱾ ᱟᱫᱚ ᱚᱱᱟ ᱠᱚ ᱡᱟᱭᱜᱟ ᱨᱮᱜᱮ ᱟᱨᱦᱚᱸ ᱯᱮᱭᱟ ᱫᱚᱠᱚ ᱟᱹᱲᱛᱤ ᱤᱫᱤ ᱟᱠᱟᱫ ᱠᱚᱣᱟ ᱠᱚ ᱮᱱᱛᱮ᱾ ᱡᱮᱭᱥᱮ ᱡᱚᱜᱽ ᱯᱟᱨᱟᱱᱤᱠ ᱦᱩᱭᱱᱟ, ᱞᱟᱥᱮᱨ ᱥᱟᱨᱮ ᱦᱩᱭᱱᱟ, ᱵᱷᱚᱫᱽᱫᱚᱭ ᱦᱩᱭᱱᱟ, ᱱᱩᱠᱩ ᱠᱚᱫᱚ ᱮᱱᱛᱮ ᱯᱮᱭᱟ ᱯᱮᱭᱟ ᱱᱩᱠᱩ ᱯᱳᱥᱴ ᱠᱚ ᱟᱹᱲᱛᱤ ᱟᱠᱟᱫ ᱠᱚᱣᱟ ᱠᱚ᱾ ᱵᱚᱞᱮ ᱡᱚᱛᱚᱣᱟᱜ ᱞᱮᱠᱟᱱᱟᱜ ᱢᱟᱹᱞᱤ ᱢᱟᱢᱞᱟ ᱡᱮᱢᱚᱱ ᱟᱛᱳ ᱨᱮᱜᱮ ᱥᱟᱢᱴᱟᱜ ᱛᱟᱵᱚᱱ ᱢᱟ, ᱚᱱᱟ ᱢᱮᱱ ᱠᱟᱛᱮ᱾ ᱟᱨ ᱵᱟᱝᱠᱷᱟᱡ ᱥᱟᱫᱷᱟᱨᱚᱱᱛᱚ ᱮᱱᱛᱮ ᱯᱩᱡᱟᱹ ᱡᱮᱞᱮᱠᱟ ᱟᱹᱜᱤᱞ ᱦᱟᱯᱲᱟᱢ ᱠᱚ ᱦᱮᱡ ᱟᱹᱜᱩ ᱟᱠᱟᱫ ᱛᱟᱦᱮᱸᱫ, ᱯᱩᱡᱟᱹ ᱯᱟᱥᱟ ᱨᱮᱦᱚᱸ ᱩᱱᱠᱩ ᱠᱚᱜᱮ ᱡᱚᱛᱚ ᱠᱚ ᱠᱚᱨᱟᱣᱮᱫ ᱛᱟᱦᱮᱸᱫ ᱠᱚ ᱟᱨ ᱱᱟᱯᱟᱭ ᱛᱮᱜᱮ ᱪᱟᱞᱟᱜ ᱠᱟᱱ ᱛᱟᱦᱮᱸᱫ᱾ ᱤᱱᱟᱹᱜᱮ ᱩᱱᱠᱩ ᱤᱭᱟᱹ ᱫᱚ᱾ ᱟᱫᱚ ᱚᱱᱟᱨᱮ ᱱᱤᱛᱚᱜ ᱫᱚ ᱵᱚᱞᱮ ᱱᱟᱦᱟᱜ ᱨᱮᱫᱚ ᱟᱵᱚ ᱫᱚ ᱱᱚᱴᱤ ᱥᱚᱫᱚᱥᱥᱚ ᱵᱚᱞᱮ ᱦᱮᱱᱟᱜ ᱠᱚ ᱛᱟᱵᱚᱱᱟ, ᱪᱟᱞᱟᱣ ᱵᱚᱱᱟ ᱠᱚ᱾ ᱟᱪᱪᱷᱟ, ᱱᱟᱭᱠᱮ ᱵᱟᱵᱟ, ᱥᱮᱨᱢᱟ ᱨᱮᱭᱟᱜ ᱯᱟᱹᱦᱤᱞ ᱯᱩᱡᱟᱹ ᱫᱚ ᱚᱠᱟᱴᱟᱜ ᱵᱚᱱ ᱢᱮᱱ ᱠᱮᱭᱟ? ᱟᱵᱚ ᱡᱮ ᱥᱟᱞᱮ ᱮᱦᱚᱵᱚᱜ ᱠᱟᱱ ᱛᱟᱵᱚᱱᱟ᱾ ᱦᱮᱸ᱾ ᱫᱮᱠᱷᱤᱭᱮ, ᱥᱟᱞᱮ ᱫᱚ ᱱᱮ ᱦᱚᱲᱟᱜ ᱮᱱᱛᱮ ᱡᱮᱞᱮᱠᱟ ᱧᱮᱞ ᱟᱹᱜᱩ ᱟᱠᱟᱫ ᱟᱨ ᱵᱟᱲᱟᱭ ᱞᱮᱠᱟ ᱟᱫᱷᱟᱨ ᱛᱮ ᱤᱧᱟᱹᱜ ᱚᱱᱩᱵᱷᱚᱵ, ᱱᱚᱣᱟ ᱫᱚᱧ ᱢᱮᱱ ᱛᱟᱵᱚᱱᱟ᱾ ᱢᱟᱱᱮ ᱟᱵᱚ ᱫᱚ ᱵᱟᱦᱟ ᱪᱟᱸᱫᱚ ᱠᱷᱚᱡ ᱜᱮ ᱱᱚᱣᱟ ᱮᱦᱚᱵ ᱥᱟᱞᱮ ᱯᱩᱡᱟᱹ ᱫᱚ ᱠᱟᱱ ᱛᱟᱵᱚᱱᱟ᱾ ᱟᱪᱪᱷᱟ, ᱟᱪᱪᱷᱟ, ᱱᱚᱣᱟ ᱨᱮᱭᱟᱜ᱾ ᱦᱮᱸ, ᱵᱟᱦᱟ ᱪᱟᱸᱫᱚ ᱠᱷᱚᱡ ᱜᱮ, ᱵᱟᱦᱟ ᱯᱚᱨᱚᱵᱽ ᱠᱷᱚᱡ ᱜᱮ᱾ ᱤᱥᱠᱮ ᱵᱟᱫ ᱦᱩᱭᱩᱜ ᱠᱟᱱ ᱛᱟᱵᱚᱱᱟ, ᱮᱨ ᱟᱯᱷᱚᱨ ᱫᱟᱵᱚᱱ, ᱚᱱᱟ ᱠᱟᱱᱟ᱾ ᱤᱥᱠᱮ ᱵᱟᱫ ᱦᱟᱹᱨᱭᱟᱹᱲ ᱠᱟᱱᱟ᱾ ᱤᱥᱠᱮ ᱵᱟᱫ ᱡᱟᱱᱛᱷᱟᱲ ᱠᱟᱱᱟ᱾ ᱦᱮᱸ, ᱤᱥᱠᱮ ᱵᱟᱫ ᱚᱱᱟ ᱯᱷᱤᱨ ᱥᱚᱦᱨᱟᱭ ᱵᱚᱱ ᱵᱚᱸᱜᱟᱜ ᱠᱟᱱᱟ ᱮᱱᱛᱮ᱾ ᱥᱚᱦᱨᱟᱭ ᱵᱟᱫ ᱫᱚ ᱚᱱᱮ ᱢᱟᱜᱽ ᱥᱟᱞᱮ ᱫᱚ ᱱᱚᱝᱠᱟ ᱤᱧ ᱟᱫᱷᱟᱨ ᱫᱚᱧ ᱵᱩᱡᱷᱟᱹᱣᱟ ᱡᱮ ᱛᱤᱱᱟᱹᱜ ᱫᱤᱱ ᱥᱟᱞᱮ ᱮᱱᱛᱮ ᱵᱚᱱ ᱯᱩᱡᱟᱹ ᱯᱟᱥᱟ ᱵᱚᱱ ᱮᱢ ᱪᱟᱞ ᱠᱮᱫᱟ᱾ ᱟᱨ ᱩᱱ ᱦᱤᱞᱳᱜ ᱫᱚ ᱟᱵᱚ ᱞᱮᱠᱷᱟ ᱡᱚᱠᱷᱟ ᱦᱚᱸ ᱦᱮᱱᱟᱜ ᱛᱟᱵᱚᱱᱟ, ᱪᱟᱞᱟᱜ ᱠᱟᱱ ᱛᱟᱵᱚᱱᱟ ᱟᱛᱳ ᱜᱟᱶᱛᱟ ᱨᱮ, ᱵᱚᱞᱮ ᱛᱤᱱᱟᱹᱜ ᱵᱚᱱ ᱵᱟᱹᱰ ᱮᱱᱟ, ᱛᱤᱱᱟᱹᱜ ᱵᱚᱱ ᱜᱷᱟᱴᱟᱣ ᱮᱱᱟ᱾ ᱟᱪᱪᱷᱟ᱾ ᱚᱱᱟ ᱦᱩᱭᱱᱟ ᱢᱤᱫᱴᱮᱡ ᱠᱟᱛᱷᱟ, ᱢᱟᱜᱽ ᱥᱟᱞᱮ ᱨᱮ᱾ ᱟᱨ ᱫᱚᱥᱟᱨ ᱫᱚ ᱱᱚᱣᱟ ᱠᱟᱱᱟ, ᱵᱩᱜᱤ ᱵᱟᱹᱲᱤᱡ ᱛᱤᱱᱟᱹᱜ ᱵᱚᱱ ᱮᱱᱛᱮ ᱵᱚᱱ ᱯᱩᱡᱟᱹ ᱯᱟᱥᱟᱭᱮᱱ, ᱚᱠᱟ ᱴᱷᱮᱡ ᱵᱚᱱ ᱛᱟᱨ ᱠᱮᱫᱟ ᱵᱚᱱ, ᱟᱱᱛᱟᱨ ᱠᱮᱫᱟ ᱵᱚᱱ, ᱟᱨ ᱪᱮᱫ ᱠᱚ ᱵᱚᱱ ᱵᱷᱩᱞ ᱪᱩᱠ ᱠᱮᱫ, ᱟᱫᱚ ᱚᱸᱰᱮ ᱫᱚ ᱵᱚᱞᱮ ᱵᱟᱠᱚ ᱢᱮᱱᱟ ᱵᱚᱞᱮ ᱠᱚᱭ ᱡᱚᱝ ᱞᱮᱠᱟ, ᱵᱚᱞᱮ ᱤᱠᱟᱹ ᱠᱟᱹᱧ ᱢᱮ ᱥᱮ ᱤᱠᱟᱹ ᱡᱟᱦᱟᱸᱴᱟᱜ ᱵᱷᱩᱞ ᱪᱩᱠ ᱦᱩᱭᱮᱱ ᱠᱷᱟᱡ ᱫᱚ, ᱚᱱᱟ ᱢᱮᱱ ᱠᱟᱛᱮ ᱚᱱᱟ ᱢᱟᱜᱽ ᱪᱟᱸᱫᱳ ᱫᱚᱵᱚᱱ ᱤᱭᱟᱹᱭᱮᱫ ᱠᱟᱱᱟ ᱵᱚᱱ ᱟᱵᱚ ᱫᱚ᱾ ᱟᱨ ᱤᱱᱟᱹ ᱪᱟᱸᱫᱳ ᱨᱮᱜᱮ ᱯᱷᱤᱨ ᱛᱤᱱᱟᱹᱜ ᱵᱚᱱ ᱪᱟᱞᱟᱣ ᱠᱮᱫᱟ ᱵᱚᱱ, ᱵᱮᱱᱟᱣ ᱠᱮᱫᱟ ᱯᱩᱨᱟᱹ ᱥᱟᱞᱮ ᱨᱮ, ᱟᱫᱚ ᱢᱟᱹᱡᱷᱤ ᱦᱩᱭᱱᱟ ᱥᱮ ᱛᱤᱱᱟᱹᱜ ᱦᱩᱫᱟᱹᱣᱟᱱ ᱦᱚᱲ ᱦᱮᱱᱟᱜ ᱠᱚᱣᱟ, ᱚᱠᱚᱭ ᱫᱚ ᱢᱮᱱᱟ, "ᱢᱟ ᱱᱤᱛᱚᱜ ᱫᱚ ᱭᱟ ᱦᱟᱲᱟᱢ ᱱᱟᱹᱧ ᱥᱮᱧ ᱪᱤᱠᱟᱹᱭᱮᱱᱟ ᱥᱮ ᱵᱮᱥᱛᱚᱭᱮᱱᱟᱹᱧ ᱥᱮ ᱱᱚᱣᱟ ᱠᱟᱹᱢᱤ ᱥᱮ ᱦᱟᱱᱟ ᱠᱟᱹᱢᱤ ᱵᱟᱹᱧ ᱫᱟᱲᱮᱭᱟᱜᱼᱟ ᱱᱚᱣᱟ ᱫᱚ, ᱢᱟ ᱟᱫᱚ ᱱᱤᱛᱚᱜ ᱫᱚ ᱱᱚᱣᱟ ᱤᱧ ᱫᱚᱧ ᱡᱤᱢᱟᱹᱭᱮᱫ ᱠᱟᱱᱟ᱾" ᱟᱫᱚ ᱣᱮᱥᱮ ᱫᱚᱠᱚ ᱢᱮᱱᱟ ᱵᱚᱞᱮ ᱠᱤ ᱥᱤᱥᱴᱮᱢ ᱜᱮ ᱱᱚᱝᱠᱟ ᱦᱮᱱᱟᱜ ᱛᱟᱵᱚᱱᱟ ᱵᱚᱞᱮ, ᱤᱱᱟᱹ ᱛᱟᱞᱮ ᱨᱮᱜᱮ ᱡᱚᱛᱚ ᱵᱚᱱ ᱡᱤᱢᱟᱹᱜ ᱠᱟᱱ ᱛᱟᱵᱚᱱᱟ ᱥᱚᱛᱚ ᱛᱮᱜᱮ᱾ ᱟᱫᱚ ᱡᱟᱦᱟᱸᱭ ᱵᱷᱟᱜᱮ ᱠᱟᱹᱢᱤ ᱠᱟᱜ ᱟᱨ ᱠᱟᱹᱢᱤ ᱛᱮᱜᱮ ᱢᱮᱱᱚᱜᱚᱜ ᱠᱟᱱ ᱠᱷᱟᱡ ᱫᱚ, ᱩᱱᱤ ᱫᱚ ᱟᱨᱦᱚᱸ ᱚᱸᱰᱮ ᱫᱚ ᱟᱛᱳ ᱨᱮᱭᱟᱜ ᱢᱚᱬᱮ ᱦᱚᱲ ᱢᱤᱞᱟᱹᱣ ᱠᱟᱛᱮ ᱩᱱᱤ ᱫᱚ ᱟᱨᱦᱚᱸ ᱠᱚ ᱫᱚᱦᱲᱟ ᱛᱮᱠᱚ ᱚᱱᱟ ᱠᱚ ᱡᱤᱢᱟᱹ ᱠᱚ ᱦᱟᱛᱟᱣ ᱦᱚᱪᱚᱭᱮᱭᱟ, ᱵᱟᱝ ᱱᱟᱯᱟᱭ ᱜᱮᱢ ᱠᱟᱹᱢᱤ ᱟᱹᱜᱩ ᱟᱠᱟᱫ ᱛᱟᱵᱚᱱᱟ, ᱢᱟ ᱱᱤᱭᱟᱹ ᱦᱚᱸ ᱞᱟᱦᱟ ᱥᱮᱫ ᱦᱚᱸ ᱵᱚᱞᱮ ᱟᱢᱜᱮ ᱱᱚᱣᱟ ᱨᱮᱫᱚ ᱛᱟᱦᱮᱱᱚᱜ ᱛᱟᱵᱚᱱ ᱢᱮ᱾ ᱟᱨ ᱴᱷᱤᱠ ᱜᱮᱭᱟ, ᱱᱟᱭᱠᱮ ᱵᱟᱵᱟ, ᱟᱨᱦᱚᱸ ᱠᱩᱠᱞᱤ᱾ ᱡᱮᱞᱮᱠᱟ ᱱᱟᱦᱟᱜ ᱟᱢ ᱯᱨᱚᱠᱷᱚᱸᱰ ᱢᱤᱫᱴᱮᱱ ᱱᱟᱭᱠᱮ ᱵᱟᱵᱟ ᱠᱟᱱ ᱛᱟᱵᱚᱱᱟᱢ, ᱟᱫᱚ ᱟᱵᱚ ᱥᱚᱦᱨᱟᱭ ᱡᱮ ᱱᱤᱛᱚᱜ ᱦᱟᱸᱜ ᱥᱩᱨᱩᱜ ᱠᱟᱱᱟ, ᱱᱚᱣᱟ ᱨᱮ ᱱᱟᱦᱟᱜ ᱟᱭᱢᱟ ᱞᱮᱠᱟᱱᱟᱜ ᱚᱱᱠᱟ ᱠᱟᱹᱢᱤ ᱛᱟᱦᱮᱱᱟ, ᱟᱨ ᱡᱟᱦᱟᱸ ᱫᱚᱵᱚᱱ ᱢᱮᱱᱟ ᱩᱢ ᱢᱟᱦᱟ, ᱫᱟᱠᱟᱭ ᱢᱟᱦᱟ, ᱱᱚᱝᱠᱟ ᱱᱟᱦᱟᱜ ᱤᱫᱤ ᱠᱟᱛᱮ ᱢᱚᱬᱮ ᱜᱚᱴᱟᱝ ᱡᱟᱦᱟᱸ ᱫᱤᱱ ᱠᱟᱱᱟ, ᱪᱮᱫ ᱚᱱᱟ ᱠᱚ ᱡᱚᱛᱚ ᱫᱤᱱ ᱨᱮᱭᱟᱜ ᱠᱟᱹᱢᱤ ᱦᱚᱨᱟ ᱯᱩᱨᱟᱹᱜ ᱠᱟᱱᱟ ᱚᱸᱰᱮ ᱯᱨᱚᱠᱷᱚᱸᱰ ᱨᱮ? ᱫᱮᱠᱷᱤᱭᱮ, ᱯᱚᱨᱚᱵᱽ ᱨᱮᱭᱟᱜ? ᱦᱮᱸ, ᱯᱚᱨᱚᱵᱽ, ᱥᱚᱦᱨᱟᱭ ᱯᱚᱨᱚᱵᱽ᱾ ᱟᱪᱪᱷᱟ, ᱥᱚᱦᱨᱟᱭ ᱯᱚᱨᱚᱵᱽ ᱨᱮ ᱫᱮᱠᱷᱤᱭᱮ, ᱢᱮᱱᱟᱠᱚ ᱱᱚᱰᱮ ᱫᱚ ᱮᱱᱛᱮ ᱯᱨᱚᱠᱷᱚᱸᱰ ᱥᱛᱚᱨᱤᱭ ᱢᱤᱫᱴᱮᱡ ᱵᱚᱸᱜᱟ ᱵᱩᱨᱩ ᱢᱟ ᱦᱩᱭᱩᱜ ᱠᱟᱱ ᱜᱮ, ᱯᱩᱡᱟᱹ ᱯᱟᱥᱟᱜ ᱠᱟᱱ ᱜᱮ ᱜᱚᱴ ᱴᱟᱺᱰᱤ ᱨᱮ᱾ ᱢᱮᱱᱠᱷᱟᱱ ᱟᱨ ᱠᱚ ᱠᱟᱹᱢᱤ ᱦᱚᱨᱟ ᱡᱮ ᱦᱮᱱᱟᱜᱼᱟ, ᱪᱩᱸᱠᱤ ᱱᱚᱰᱮ ᱫᱚ ᱮᱱᱛᱮ ᱯᱨᱚᱠᱷᱚᱸᱰ ᱢᱮᱱᱠᱷᱟᱡ ᱥᱟᱹᱨᱟᱹᱭᱦᱟᱴ, ᱛᱚ ᱡᱟᱦᱟᱸ ᱡᱟᱭᱜᱟ ᱨᱮ ᱮᱱᱛᱮ ᱱᱚᱣᱟ ᱯᱨᱚᱠᱷᱚᱸᱰ ᱥᱛᱷᱟᱯᱤᱛ ᱦᱮᱱᱟᱜ, ᱛᱚ ᱚᱱᱟ ᱡᱟᱭᱜᱟ ᱨᱮᱫᱚ ᱵᱚᱞᱮ ᱦᱚᱲ ᱦᱚᱯᱚᱱ ᱫᱚ ᱵᱚᱞᱮ ᱟᱹᱰᱤ ᱵᱤᱨᱟᱹᱞ ᱜᱮᱭᱟᱵᱚᱱ, ᱠᱚᱢ ᱜᱮᱭᱟᱵᱚᱱ, ᱢᱟᱱᱮ ᱱᱟᱹᱦᱤ ᱠᱮ ᱵᱟᱨᱟᱵᱚᱨ ᱦᱮᱱᱟᱜ ᱵᱚᱱᱟ᱾ ᱱᱮ ᱦᱚᱲ ᱵᱟᱥᱟᱣ ᱠᱟᱱᱟ ᱚᱸᱰᱮ, ᱟᱨ ᱢᱤᱫ ᱵᱟᱨᱭᱟ ᱟᱨᱦᱚᱸ ᱠᱚ ᱵᱟᱥᱟᱣ ᱠᱟᱱᱟ ᱠᱚ᱾ ᱟᱫᱚ ᱡᱮᱞᱮᱠᱟ ᱟᱛᱳ ᱜᱟᱶᱛᱟ ᱨᱮ ᱦᱩᱭᱩᱜ ᱠᱟᱱ ᱛᱟᱵᱚᱱᱟ, ᱛᱮᱦᱤᱧ ᱫᱚ ᱩᱢ ᱢᱟᱦᱟ ᱠᱟᱱᱟ, ᱜᱟᱯᱟ ᱫᱚ ᱟᱛᱳ, ᱢᱟᱱᱮ ᱚᱲᱟᱜ ᱜᱚᱲᱟ ᱩᱢᱩᱞ ᱨᱮᱵᱚᱱ ᱵᱚᱸᱜᱟ ᱵᱩᱨᱩᱜᱼᱟ᱾ ᱤᱥᱠᱮ ᱵᱟᱫ ᱯᱷᱤᱨ ᱛᱮᱥᱟᱨ ᱦᱤᱞᱳᱜ ᱫᱚ ᱟᱲᱟᱜ ᱢᱟᱦᱟ ᱠᱟᱱᱟ, ᱜᱟᱹᱭ ᱡᱟᱞᱢᱟᱞ ᱪᱩᱢᱟᱹᱲᱟ ᱠᱚᱣᱟ ᱵᱚᱱ, ᱤᱥᱠᱮ ᱵᱟᱫ ᱵᱚᱱ ᱟᱲᱟᱜ ᱠᱚᱣᱟ, ᱡᱟᱦᱟᱸ ᱫᱚ ᱠᱷᱩᱱᱴᱟᱹᱣ ᱠᱚᱣᱟ ᱵᱚᱱ ᱥᱮ ᱵᱟᱝ? ᱱᱚᱣᱟ ᱠᱚ ᱦᱮᱱᱟᱜᱼᱟ ᱮᱱᱛᱮ, ᱠᱷᱩᱱᱴᱟᱹᱣ ᱠᱟᱛᱮ ᱵᱚᱱ ᱟᱲᱟᱜ ᱠᱚᱣᱟ᱾ ᱟᱫᱚ ᱱᱚᱣᱟ ᱠᱚᱫᱚ ᱮᱱᱛᱮ ᱱᱚᱰᱮ ᱫᱚ ᱜᱚᱛᱤᱵᱤᱫᱷᱤ ᱫᱚ ᱵᱟᱝ ᱦᱩᱭᱩᱜ ᱠᱟᱱᱟ ᱱᱚᱝᱠᱟ ᱫᱚ᱾ ᱱᱚᱣᱟ ᱤᱭᱟᱹᱛᱮ ᱵᱚᱞᱮ ᱚᱱᱠᱟ ᱜᱟᱶᱛᱟ ᱜᱮ ᱵᱟᱹᱱᱩᱜ ᱛᱟᱵᱚᱱᱟ ᱱᱚᱰᱮᱱᱟᱜ ᱮᱱᱛᱮ᱾ ᱦᱮᱸ, ᱚᱱᱟ ᱤᱭᱟᱹᱛᱮ ᱚᱱᱟ ᱫᱚ ᱵᱟᱝ ᱦᱩᱭᱩᱜ ᱠᱟᱱ ᱛᱟᱵᱚᱱᱟ᱾ ᱦᱮᱸ, ᱟᱲᱟᱜ ᱠᱚᱫᱚ ᱵᱟᱝ᱾ ᱟᱫᱚ ᱱᱤᱭᱟᱹ ᱵᱚᱞᱮ ᱢᱤᱫᱴᱮᱡ ᱦᱮᱱᱟᱜᱼᱟ, ᱯᱟᱹᱦᱤᱞ ᱢᱤᱫ ᱫᱚᱢ ᱫᱚ ᱡᱟᱞᱮ ᱦᱚᱸ ᱵᱚᱞᱮ ᱱᱚᱝᱠᱟ ᱞᱮ ᱚᱨᱟᱢ ᱞᱮᱫ ᱜᱮᱭᱟ, ᱡᱟᱞᱮ ᱢᱟᱦᱟ ᱫᱚ ᱦᱩᱭ ᱞᱮᱱ ᱜᱮᱭᱟ ᱮᱱᱛᱮ᱾ ᱟᱨ ᱱᱚᱰᱮ ᱫᱚ ᱮᱱᱛᱮ ᱢᱟᱱ ᱞᱤᱭᱟ ᱵᱟᱥᱟᱣ ᱠᱟᱱ ᱠᱷᱟᱡ ᱵᱚᱱ ᱫᱚ ᱡᱟᱞᱢᱟᱞ ᱠᱚᱦᱚᱸ ᱵᱟᱹᱱᱩᱜ ᱠᱚᱣᱟ ᱮᱱᱛᱮ᱾ ᱦᱮᱸ, ᱚᱱᱟ ᱨᱚᱠᱚᱢ ᱨᱮ ᱚᱱᱟ ᱠᱚ ᱤᱭᱟᱹ ᱫᱚ ᱵᱟᱝ ᱦᱩᱭᱩᱜ ᱠᱟᱱ ᱛᱟᱵᱚᱱᱟ᱾ ᱟᱪᱪᱷᱟ, ᱱᱟᱭᱠᱮ ᱵᱟᱵᱟ, ᱱᱚᱰᱮ ᱱᱟᱦᱟᱜ ᱯᱨᱚᱠᱷᱚᱸᱰ ᱨᱮ ᱡᱟ ᱢᱟᱨᱟᱝ ᱯᱨᱚᱠᱷᱚᱸᱰ ᱠᱟᱱᱟ ᱢᱤᱫᱴᱟᱝ, ᱟᱨ ᱥᱟᱱᱟᱢ ᱟᱛᱳ ᱴᱚᱞᱟ ᱯᱟᱲᱟ ᱠᱷᱚᱡ ᱠᱚ ᱡᱟᱨᱣᱟᱜᱼᱟ, ᱛᱚ ᱚᱱᱟ ᱯᱩᱡᱟᱹ ᱞᱟᱥᱟᱲᱦᱮᱫ ᱛᱮ ᱪᱮᱫ ᱪᱮᱫ ᱠᱚ ᱱᱚᱝᱠᱟᱱᱟᱜ ᱠᱟᱛᱷᱟ ᱛᱟᱦᱮᱱ ᱠᱟᱱᱟ, ᱡᱟᱦᱟᱸ ᱪᱮᱫᱚᱜ ᱞᱮᱠᱟᱱᱟᱜ ᱥᱮ ᱡᱷᱟᱹᱞ ᱠᱷᱚᱱᱟᱜ ᱯᱮᱲᱟ ᱠᱚ ᱱᱚᱝᱠᱟ ᱱᱮᱣᱛᱟ ᱵᱟᱨᱛᱤ ᱛᱟᱦᱮᱱ ᱠᱟᱱᱟ ᱩᱱ ᱥᱚᱢᱚᱭ ᱨᱮ ᱪᱮᱫ ᱞᱮᱠᱟ? ᱫᱮᱠᱷᱤᱭᱮ, ᱠᱟᱛᱷᱟ ᱫᱚ ᱱᱤᱝᱠᱟᱹ ᱠᱟᱱᱟ, ᱱᱚᱰᱮ ᱫᱚ ᱟᱵᱚ ᱵᱚᱱ ᱮᱦᱚᱵ ᱠᱟᱱᱟ ᱥᱟᱱᱛᱟᱞ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ ᱟᱠᱷᱲᱟ ᱡᱮ ᱦᱮᱱᱟᱜ ᱛᱟᱵᱚᱱᱟ ᱯᱨᱚᱠᱷᱚᱸᱰ ᱥᱟᱹᱨᱟᱹᱭᱦᱟᱴ᱾ ᱱᱚᱣᱟ ᱫᱚ 2012 ᱨᱮ ᱮᱦᱚᱵ ᱫᱩᱯᱲᱩᱵ ᱦᱩᱭ ᱞᱮᱱᱟ᱾ ᱟᱨ ᱥᱚᱦᱨᱟᱭ ᱪᱮᱫᱟᱜ ᱵᱚᱱ ᱯᱚᱨᱚᱵᱚᱜᱼᱟ, ᱪᱮᱫ ᱞᱟᱹᱜᱤᱫ ᱱᱚᱰᱮ ᱚᱱᱟ ᱯᱨᱚᱠᱷᱚᱸᱰ ᱥᱛᱚᱨ ᱨᱮ ᱵᱚᱞᱮ, ᱱᱚᱣᱟ ᱨᱮᱜᱮ ᱯᱩᱨᱟᱹ ᱪᱟᱨᱪᱟ ᱦᱩᱭ ᱞᱮᱱᱟ᱾ ᱟᱫᱚ ᱠᱟᱹᱦᱤ ᱠᱟᱹᱦᱤ ᱱᱚᱝᱠᱟ ᱵᱚᱞᱮ ᱚᱱᱟ ᱪᱟᱨᱪᱟ ᱠᱨᱚᱢ ᱨᱮᱜᱮ ᱵᱟᱲᱟᱭᱮᱱᱟ ᱠᱤ ᱟᱹᱰᱤ ᱟᱭᱢᱟ ᱟᱹᱛᱩ ᱜᱟᱶᱛᱟ ᱨᱮ ᱵᱚᱞᱮ ᱚᱠᱟᱴᱟᱜ ᱥᱟᱞᱮ ᱜᱮ ᱟᱵᱚ ᱡᱮ ᱯᱩᱡᱟᱹ ᱯᱟᱥᱟ ᱨᱮᱭᱟᱜ ᱠᱟᱱ ᱛᱟᱵᱚᱱᱟ, ᱟᱹᱛᱩ ᱜᱟᱶᱛᱟ ᱨᱮ ᱡᱮᱵᱚᱱ ᱯᱩᱡᱟᱹ ᱯᱟᱥᱟᱜ ᱠᱟᱱᱟ, ᱵᱟᱠᱚ ᱯᱩᱡᱟᱹ ᱵᱟᱲᱟᱜᱼᱟ᱾ ᱟᱨ ᱵᱟᱠᱚ ᱯᱩᱡᱟᱹ ᱵᱟᱲᱟ ᱫᱚ ᱛᱤᱱᱟᱹᱜ ᱫᱤᱱ ᱥᱟᱞ ᱠᱷᱚᱡ ᱪᱚᱠᱚ ᱵᱟᱹᱜᱤ ᱟᱠᱟᱫ ᱠᱟᱱᱟ ᱠᱚ᱾ ᱟᱫᱚ ᱟᱵᱚᱣᱟᱜ ᱡᱮ ᱯᱩᱡᱟᱹ ᱦᱚᱨᱟ ᱠᱟᱱᱟ, ᱛᱚ ᱚᱱᱟ ᱠᱚ ᱜᱟᱶᱛᱟ ᱨᱮ ᱱᱤᱭᱟᱹ ᱜᱮ ᱟᱨᱦᱚᱸ ᱠᱩᱞᱤ ᱮᱸᱰᱟᱜ ᱦᱩᱭᱱᱟ, ᱚᱸᱰᱮᱱ ᱠᱚ ᱢᱟᱹᱡᱷᱤ ᱵᱟᱵᱟ ᱠᱚ ᱡᱮ ᱠᱚ ᱡᱟᱨᱣᱟ ᱠᱚ ᱛᱟᱦᱮᱸ ᱠᱟᱱᱟ᱾ ᱟᱫᱚ ᱱᱚᱣᱟ ᱠᱩᱞᱤ ᱮᱸᱰᱟᱜ ᱞᱮᱫ ᱠᱚᱣᱟ, ᱦᱮᱸᱫᱟ ᱢᱟᱹᱡᱷᱤ ᱵᱟᱵᱟ, ᱟᱪᱪᱷᱟ, ᱯᱩᱡᱟᱹ ᱯᱟᱥᱟᱢ ᱵᱟᱯᱮ ᱮᱢᱮᱫ ᱠᱟᱱ, ᱛᱚᱵᱮ ᱫᱚ ᱚᱸᱰᱮ ᱫᱚ ᱵᱟᱯᱞᱟ ᱵᱤᱦᱟᱹ ᱫᱚ ᱦᱩᱭᱩᱜ ᱠᱟᱱᱟ ᱥᱮ ᱵᱟᱝ? ᱟᱫᱚ ᱠᱚ ᱢᱮᱱᱟ, ᱦᱮᱸ, ᱵᱟᱯᱞᱟ ᱵᱤᱦᱟᱹ ᱫᱚ ᱦᱩᱭᱩᱜ ᱠᱟᱱ ᱜᱮᱭᱟ᱾ ᱟᱫᱚ ᱵᱟᱯᱞᱟ ᱵᱤᱦᱟᱹ ᱦᱩᱭᱩᱜ ᱠᱟᱱ ᱠᱷᱟᱡ ᱫᱚ, ᱚᱱᱟ ᱵᱟᱯᱞᱟ ᱵᱤᱦᱟᱹ ᱫᱚ ᱵᱷᱟᱭ ᱚᱠᱟ ᱞᱮᱠᱟ ᱦᱩᱭᱩᱜ ᱠᱟᱱᱟ? ᱚᱱᱟ ᱢᱟᱹᱡᱷᱤ ᱛᱷᱟᱱ ᱨᱮ ᱟᱵᱚ ᱫᱚ ᱦᱟᱺᱰᱤ ᱪᱚᱰᱚᱨ ᱨᱮᱭᱟᱜ ᱥᱮᱨᱣᱟ ᱦᱮᱱᱟᱜ ᱛᱟᱵᱚᱱᱟ᱾ ᱚᱱᱟ ᱵᱟᱯᱞᱟ ᱦᱟᱺᱰᱤ ᱠᱚ ᱢᱮᱛᱟᱣᱟ, ᱫᱟᱜ ᱵᱟᱯᱞᱟ ᱦᱟᱺᱰᱤ ᱠᱚ ᱢᱮᱛᱟᱣᱟ᱾ ᱛᱚ ᱚᱱᱟ ᱠᱚᱫᱚ ᱪᱚᱰᱚᱨᱚᱜ ᱠᱟᱱᱟ ᱥᱮ ᱵᱟᱝ? ᱟᱫᱚ ᱠᱚ ᱢᱮᱱᱫᱟ, ᱦᱮᱸ, ᱚᱱᱟ ᱫᱚ ᱪᱚᱰᱚᱨᱚᱜ ᱠᱟᱱ ᱜᱮᱭᱟ᱾ ᱟᱫᱚ ᱱᱚᱣᱟ ᱟᱹᱰᱤ, ᱢᱟᱱᱮ, ᱢᱤᱫᱴᱮᱡ ᱵᱩᱡᱷᱟᱹᱣ ᱠᱟᱜ ᱢᱮ ᱵᱚᱞᱮ ᱮᱴᱠᱮᱴᱚᱬᱮ ᱠᱟᱛᱷᱟ ᱱᱚᱰᱮ ᱵᱩᱡᱷᱟᱹᱜ ᱠᱟᱱᱟ, ᱵᱚᱞᱮ ᱠᱤ ᱡᱟᱵ ᱟᱵᱚᱨᱮᱱ ᱡᱮ ᱵᱚᱸᱜᱟ ᱵᱩᱨᱩ ᱦᱮᱱᱟᱜ ᱠᱚ ᱛᱟᱵᱚᱱᱟ, ᱡᱟᱦᱟᱸᱭ ᱫᱚᱵᱚᱱ ᱫᱮᱵᱟ ᱥᱮᱵᱟ ᱠᱚ ᱠᱟᱱᱟ, ᱡᱟᱦᱟᱸᱭ ᱱᱤᱭᱮ ᱟᱵᱚ ᱦᱮᱱᱟᱜ ᱵᱚᱱᱟ, ᱩᱱᱤ ᱚᱠᱟ ᱥᱟᱞᱮ ᱠᱟᱱ ᱛᱟᱭᱟ, ᱚᱠᱟ ᱴᱷᱮᱡ ᱫᱚ ᱨᱮᱸᱜᱮᱡ ᱛᱟᱦᱮᱸ ᱠᱟᱱ ᱛᱟᱭᱟ, ᱚᱠᱟ ᱫᱤᱱ ᱥᱚᱢᱚᱭ ᱨᱮ, ᱩᱱ ᱨᱮᱫᱚ ᱵᱟᱵᱚᱱ ᱮᱢᱟᱣᱟᱫᱮᱭᱟ᱾ ᱟᱨ ᱛᱤᱱ ᱜᱷᱟᱹᱲᱤᱡ ᱟᱵᱚ ᱡᱟᱹᱨᱩᱲ ᱯᱟᱲᱟᱣ ᱟᱵᱚᱱ ᱠᱟᱱᱟ, ᱩᱱ ᱜᱷᱟᱹᱲᱤᱡ ᱫᱚ ᱚᱱᱮ ᱵᱚᱱ ᱮᱢ ᱪᱟᱞᱟᱭ ᱠᱟᱱᱟ ᱟᱯᱱᱟᱨᱟᱜ, ᱢᱟᱱᱮ, ᱠᱟᱹᱢᱤ ᱯᱟᱨᱚᱢ ᱞᱟᱹᱜᱤᱫ ᱛᱮ᱾ ᱟᱫᱚ ᱚᱸᱰᱮ ᱠᱷᱚᱡ, ᱟᱪᱪᱷᱟ, ᱩᱱᱤ ᱛᱤᱱᱟᱹᱜ ᱵᱷᱚᱨ ᱟᱥᱤᱨᱵᱟᱫᱽ ᱵᱚᱱ ᱧᱟᱢ ᱫᱟᱲᱮ ᱠᱮᱭᱟ? ᱟᱫᱚ ᱱᱚᱜᱼᱚᱭ ᱱᱚᱣᱟ ᱠᱚ ᱛᱷᱚᱲᱟ ᱜᱟᱹᱦᱤᱨ ᱧᱚᱜ ᱦᱩᱫᱤᱥ ᱦᱩᱭᱮᱱ ᱠᱷᱟᱡ, ᱛᱚᱵᱮ ᱦᱟᱱᱮ ᱟᱫᱚ ᱚᱸᱰᱮ ᱱᱚᱜᱼᱚᱭ ᱩᱱ ᱠᱷᱚᱡ ᱜᱮ 2013 ᱠᱷᱚᱡ ᱱᱚᱰᱮ ᱵᱚᱞᱮ ᱥᱚᱨᱦᱟᱭ ᱮᱦᱚᱵ ᱦᱩᱭ ᱠᱟᱱᱟ ᱟᱨ ᱯᱩᱡᱟᱹ ᱦᱚᱸ ᱦᱩᱭ ᱠᱟᱱᱟ᱾ ᱟᱫᱚ ᱡᱮᱞᱮᱠᱟ ᱫᱤᱥᱚᱢ ᱨᱮᱱ ᱢᱤᱫᱴᱮᱡ ᱯᱮᱲᱟ ᱠᱚᱠᱚ ᱡᱟᱨᱣᱟᱜ ᱠᱟᱱ ᱜᱮᱭᱟ ᱠᱤ ᱯᱟᱹᱦᱤᱞ ᱫᱚ ᱱᱚᱝᱠᱟ ᱦᱚᱸ ᱛᱟᱦᱮᱸ ᱠᱟᱱᱟ, ᱟᱹᱭᱩᱵ ᱥᱮᱫ ᱱᱟᱜᱟᱢ ᱟᱠᱷᱲᱟ ᱛᱟᱦᱮᱱᱚᱜ ᱠᱟᱱ ᱛᱟᱦᱮᱸᱜᱼᱟ, ᱮᱢᱟᱱ ᱛᱮᱭᱟᱜ ᱪᱮᱫ ᱞᱟᱹᱜᱤᱫ ᱟᱵᱚᱣᱟᱜ ᱥᱮᱨᱣᱟ ᱨᱮᱭᱟᱜ, ᱟᱵᱚᱣᱟᱜ ᱟᱹᱨᱤᱪᱟᱹᱞᱤ ᱪᱮᱫ ᱠᱟᱱ ᱛᱟᱵᱚᱱᱟ ᱵᱟᱝ ᱠᱟᱱ ᱛᱟᱵᱚᱱᱟ, ᱪᱮᱫᱟᱜ ᱵᱚᱱ ᱞᱟᱹᱭ ᱠᱟᱪᱟᱨ ᱫᱟ, ᱪᱮᱫᱟᱜ ᱵᱚᱱ ᱱᱚᱣᱟ ᱵᱮᱣᱦᱟᱨ ᱵᱚᱱ ᱟᱹᱜᱩᱭᱮᱫ ᱠᱟᱱᱟ, ᱱᱚᱝᱠᱟ ᱪᱮᱫ ᱞᱮᱠᱟ ᱵᱚᱱ ᱱᱤᱭᱚᱢ ᱫᱷᱚᱨᱚᱢᱮᱫ ᱠᱟᱱᱟ, ᱛᱤᱱᱟᱹᱜ ᱵᱚᱸᱜᱟ ᱵᱩᱨᱩ ᱦᱮᱱᱟᱜ ᱠᱚ ᱛᱟᱵᱚᱱᱟ ᱥᱮ ᱮᱢᱟᱱ ᱛᱮᱭᱟᱜ ᱡᱚᱛᱚ ᱵᱚᱞᱮ ᱥᱮ ᱥᱚᱦᱨᱟᱭ ᱠᱟᱱᱟ ᱥᱮ ᱵᱟᱦᱟ ᱠᱟᱱᱟ, ᱡᱟᱦᱟᱸᱴᱟᱜ ᱤᱭᱟᱹ ᱨᱮᱜᱮ ᱚᱸᱰᱮ ᱚᱱᱠᱟ ᱱᱟᱜᱟᱢ ᱟᱠᱷᱲᱟ ᱛᱟᱦᱮᱱᱚᱜ ᱠᱟᱱ ᱛᱟᱦᱮᱸᱫ᱾ ᱦᱮᱸ, ᱧᱤᱫᱟᱹ ᱥᱮᱫ᱾ ᱟᱨ ᱚᱱᱟ ᱨᱮᱜᱮ ᱵᱚᱞᱮ ᱜᱩᱨᱩ ᱯᱩᱨᱠᱷᱟᱹ ᱠᱚᱦᱚᱸ ᱠᱚ ᱦᱤᱡᱩᱜ ᱠᱟᱱ ᱛᱟᱵᱚᱱ ᱛᱟᱦᱮᱸᱜᱼᱟ ᱫᱮᱥᱟ ᱫᱮᱥᱟ ᱠᱷᱚᱡ᱾ ᱟᱨ ᱩᱱᱠᱩ ᱠᱚ ᱮᱱᱛᱮ ᱚᱱᱟ ᱠᱚ ᱞᱟᱹᱭ ᱟᱸᱜᱚᱪ, ᱞᱟᱹᱭ ᱟᱲᱟᱝ ᱵᱚᱱ ᱠᱟᱱ ᱛᱟᱦᱮᱸᱜ ᱠᱚ᱾ ᱟᱨ ᱥᱮ ᱚᱱᱟ ᱞᱟᱹᱭ ᱟᱲᱟᱝ ᱠᱟᱛᱮ ᱮᱱᱛᱮ ᱛᱚᱵᱮ ᱫᱚ ᱮᱱᱛᱮ ᱥᱮᱬᱟᱭᱮᱫ ᱛᱟᱦᱮᱸᱜ ᱵᱚᱱ, ᱦᱮᱸ, ᱱᱚᱣᱟ ᱫᱚ ᱱᱚᱝᱠᱟ ᱠᱟᱱ ᱛᱟᱞᱮ, ᱛᱚ ᱵᱩᱡᱷᱟᱹᱣ ᱠᱟᱛᱷᱟ ᱠᱚᱦᱚᱸ ᱧᱟᱢᱚᱜ ᱠᱟᱱ ᱛᱟᱦᱮᱸᱜᱼᱟ᱾ ᱱᱚᱣᱟ ᱫᱚ ᱦᱩᱭᱩᱜ ᱠᱟᱱ ᱛᱟᱦᱮᱸ ᱜᱮᱭᱟ᱾ ᱟᱫᱚ ᱱᱚᱜᱼᱚᱭ ᱱᱚᱝᱠᱟ ᱜᱮ ᱟᱨᱦᱚᱸ ᱥᱚᱢᱚᱭ ᱵᱤᱛᱟᱹᱣ ᱤᱫᱤᱭᱮᱱᱟ᱾ ᱟᱫᱚ ᱛᱟᱭᱱᱚᱢ ᱛᱮ ᱟᱨᱦᱚᱸ ᱦᱚᱲ ᱠᱚ ᱧᱮᱞᱚᱜᱼᱟ ᱵᱚᱞᱮ ᱠᱤ ᱡᱟᱢᱟ ᱢᱟᱱᱮ ᱟᱠᱷᱲᱟ ᱢᱟᱵᱚᱱ ᱚᱨᱟᱢᱮᱫ ᱠᱟᱱ ᱜᱮ, ᱢᱮᱱᱠᱷᱟᱱ ᱦᱚᱲ ᱟᱹᱰᱤ ᱠᱚᱢ ᱠᱚ ᱡᱟᱨᱣᱟᱜ ᱠᱟᱱᱟ ᱠᱚ᱾ ᱟᱫᱚ ᱛᱷᱚᱲᱟ ᱜᱟᱱ ᱢᱟᱱ ᱞᱮ ᱟᱵᱚᱣᱟᱜ ᱵᱟᱡᱮᱴ ᱡᱮ ᱦᱮᱱᱟᱜ, ᱡᱮ ᱩᱫᱽᱫᱮᱥ ᱦᱮᱱᱟᱜ, ᱚᱱᱟ ᱤᱭᱟᱹᱛᱮ ᱵᱚᱞᱮ ᱟᱵᱚᱨᱮᱱ ᱦᱚᱲ ᱱᱚᱣᱟ ᱠᱚ ᱡᱟᱨᱣᱟᱜ ᱛᱟᱵᱚᱱ ᱟᱨ ᱥᱤᱠᱷᱱᱟᱹᱛᱚᱜ ᱢᱟᱠᱚ, ᱪᱮᱫ ᱢᱟᱠᱚ, ᱱᱚᱣᱟ ᱠᱩᱨᱩᱢᱩᱴᱩ ᱥᱩᱥᱟᱹᱨ ᱛᱟᱵᱚᱱ ᱠᱚ, ᱥᱩᱫᱷᱟᱹᱨ ᱛᱟᱵᱚᱱ, ᱟᱵᱚ ᱫᱚ ᱚᱱᱟᱜᱮ ᱠᱟᱹᱢᱤ ᱦᱚᱨᱟ ᱛᱟᱵᱚᱱ ᱫᱚ᱾ ᱟᱫᱚ ᱚᱱᱟ ᱨᱮᱦᱚᱸ ᱮᱱᱛᱮ ᱢᱟᱱ ᱞᱤᱭᱟ ᱦᱚᱲ ᱠᱚ ᱡᱟᱨᱣᱟᱜᱼᱟ, ᱛᱚᱵᱮ ᱛᱚ ᱡᱟᱦᱟᱱᱟᱜ ᱵᱚᱱ ᱚᱨᱟᱢᱟ᱾ ᱟᱫᱚ ᱚᱱᱠᱟᱱᱟᱜ ᱠᱟᱛᱷᱟ ᱦᱩᱭᱩᱜ ᱠᱷᱟᱡ ᱦᱟᱸᱜ ᱱᱮᱥᱚᱜ ᱦᱟᱸᱜ ᱯᱟᱥᱮᱡ ᱥᱚᱢᱚᱭ ᱚᱠᱛᱮ ᱦᱟᱸᱜ ᱧᱮᱞᱚᱜᱼᱟ, ᱱᱤᱛᱚᱜ ᱢᱟ ᱥᱚᱢᱚᱭ ᱦᱮᱱᱟᱜ ᱜᱮᱭᱟ ᱱᱟᱦᱟᱜ᱾ ᱟᱫᱚ ᱟᱨᱦᱚᱸ ᱦᱟᱸᱜ ᱜᱟᱞᱢᱟᱨᱟᱣ ᱦᱩᱭᱩᱜᱼᱟ, ᱟᱨ ᱠᱚ ᱦᱮᱱᱟᱜ ᱠᱚ ᱛᱟᱵᱚᱱᱟ᱾ ᱛᱮᱦᱮᱧ ᱢᱟ ᱮᱦᱚᱵ ᱫᱩᱲᱩᱵ ᱛᱟᱦᱮᱸ ᱠᱟᱱᱟ ᱱᱚᱣᱟ ᱨᱮᱭᱟᱜ ᱫᱚ ᱱᱚᱰᱮ᱾ ᱟᱫᱚ ᱮᱦᱚᱵ ᱫᱩᱲᱩᱵ ᱨᱮᱫᱚ ᱮᱱᱛᱮ ᱩᱱᱟᱹᱜ ᱪᱟᱨᱪᱟ ᱢᱟᱛᱨᱚ ᱨᱮᱜᱮ ᱛᱟᱦᱮᱸᱭᱮᱱ ᱛᱟᱵᱚᱱᱟ, ᱡᱚᱛᱚ ᱠᱟᱛᱷᱟ ᱫᱚ ᱵᱟᱵᱚᱱ ᱥᱟᱵᱟᱜ ᱫᱟᱲᱮᱭᱟᱫᱟ᱾ ᱟᱨ ᱢᱤᱫᱴᱮᱡ ᱧᱩᱢ ᱦᱟᱞᱟᱝ ᱞᱮᱠᱟ ᱚᱱᱮ ᱯᱩᱥ ᱪᱟᱸᱫᱳ ᱮᱱᱛᱮ ᱱᱚᱣᱟ ᱤᱝᱨᱮᱡᱤ ᱢᱟᱹᱦᱤᱛ ᱞᱮᱠᱟᱛᱮ ᱵᱚᱞᱮ ᱚᱱᱮ 6 ᱛᱟᱹᱨᱤᱠᱷ ᱡᱮ ᱢᱟᱹᱡᱷᱤ ᱵᱟᱵᱟᱭ ᱞᱟᱹᱭ ᱠᱮᱫ ᱛᱟᱵᱚᱱ, ᱵᱚᱞᱮ ᱤᱱᱟᱹ ᱨᱚᱲ ᱛᱟᱦᱮᱸ ᱠᱟᱱᱟ᱾ ᱟᱫᱚ ᱦᱟᱸᱜ ᱟᱨ ᱱᱚᱣᱟ ᱫᱚ ᱵᱚᱞᱮ ᱩᱨᱤᱡ ᱩᱛᱟᱹᱨ ᱫᱚ ᱦᱟᱸᱜ ᱥᱮᱠᱮᱱᱰ ᱵᱮᱴᱷᱚᱠ ᱨᱮ ᱦᱩᱭᱩᱜ ᱛᱟᱵᱚᱱᱟ᱾ ᱴᱷᱤᱠ ᱜᱮᱭᱟ᱾ ᱟᱨ ᱢᱤᱫ ᱫᱚᱢ ᱱᱟᱦᱟᱜ ᱢᱩᱪᱟᱹᱫ ᱨᱮ ᱵᱤᱥᱛᱟᱨ ᱛᱮ ᱟᱢᱟᱜ ᱱᱟᱦᱟᱜ ᱡᱚᱛᱚ᱾ ᱦᱮᱸ, ᱤᱧᱟᱹᱜ ᱧᱩᱛᱩᱢ ᱫᱚ ᱦᱟᱹᱨᱤᱞᱟᱞ ᱦᱟᱸᱥᱫᱟ᱾ ᱟᱨ ᱟᱛᱳ ᱜᱟᱶᱛᱟ ᱢᱟᱨᱮ ᱚᱲᱟᱜ ᱫᱚ ᱨᱤᱥᱤᱵᱮᱞ, ᱟᱨ ᱚᱱᱟ ᱵᱟᱥᱟᱣ ᱟᱠᱟᱱ ᱱᱤᱛᱚᱜ ᱱᱚᱛᱮ ᱪᱟᱨᱠᱟ ᱯᱟᱛᱷᱟᱨ ᱥᱟᱨᱟᱭᱟ ᱦᱟᱴ, ᱚᱱᱟᱜᱮ ᱚᱸᱰᱮᱱᱤᱡ ᱱᱚᱣᱟ ᱟᱹᱨᱤᱪᱟᱹᱞᱤ ᱥᱩᱥᱟᱹᱨ ᱥᱚᱢᱤᱛᱤ ᱨᱮᱱ ᱤᱧ ᱫᱚ ᱱᱟᱭᱠᱮ ᱵᱟᱵᱟ ᱠᱟᱹᱱᱟᱹᱧ᱾